ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱨᱮ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱠᱤᱪᱷᱩ ᱜᱟᱱ ᱥᱚᱨᱴ ᱠᱚᱥᱪᱮᱱ ᱮᱱᱰ ᱟᱱᱥᱟᱨ ᱞᱟᱹᱭ ᱛᱮᱵᱚᱱ ᱜᱟᱞᱚᱪᱟ᱾ ᱛᱟᱦᱚᱞᱮ ᱪᱚᱞᱚ ᱞᱟᱦᱟ ᱥᱮᱫ ᱵᱚᱱ ᱢᱟᱲᱟᱝᱚᱜᱼᱟ᱾ ᱯᱩᱭᱞᱩ ᱨᱮᱱᱟᱜ ᱠᱩᱠᱞᱤ, ᱠᱷᱮᱨᱣᱟᱞ ᱯᱟᱨᱥᱳᱱᱟᱞ ᱞᱚ 2 ᱚᱠᱟ ᱥᱟᱞ ᱨᱮ ᱪᱷᱟᱯᱟ ᱟᱠᱟᱱᱟ? ᱛᱮᱞᱟ, 2016 ᱥᱟᱞ ᱨᱮ ᱪᱷᱟᱯᱟ ᱟᱠᱟᱱᱟ᱾ ᱤᱛᱩᱫ ᱥᱤᱸᱫᱩᱨ ᱚᱠᱛᱮ ᱡᱟᱶᱟᱭ ᱵᱟᱹᱵᱩ ᱥᱟᱨᱡᱚᱢ ᱥᱟᱠᱟᱢ ᱨᱮᱱᱟᱜ ᱥᱤᱸᱫᱩᱨ ᱚᱛ ᱨᱮ ᱯᱮ ᱫᱷᱟᱣ ᱮ ᱜᱤᱰᱤᱭᱟ, ᱚᱠᱚᱭ ᱧᱩᱛᱩᱢ ᱛᱮ? ᱛᱮᱞᱟ, ᱫᱷᱚᱨᱚᱢ ᱧᱩᱛᱩᱢ ᱛᱮ᱾ ᱥᱤᱵᱩ ᱥᱚᱨᱮᱱ ᱫᱤᱥᱚᱢ ᱜᱩᱨᱩ ᱩᱯᱟᱫᱷᱤ ᱚᱠᱚᱭ ᱴᱷᱮᱱ ᱠᱷᱚᱱᱮ ᱧᱟᱢ ᱟᱠᱟᱫᱟ? ᱛᱮᱞᱟ, ᱯᱚᱱᱰᱤᱛ ᱨᱚᱜᱷᱩᱱᱟᱛᱷ ᱢᱩᱨᱢᱩ ᱴᱷᱮᱱ ᱠᱷᱚᱱᱮ ᱧᱟᱢ ᱟᱠᱟᱫᱟ᱾ ᱛᱮᱠᱮ ᱪᱟᱣᱞᱮ ᱨᱮ ᱛᱤᱱ ᱚᱠᱛᱮ ᱵᱚᱸᱜᱟ ᱥᱤᱢ ᱠᱚ ᱟᱹᱛᱤᱧ ᱠᱚᱣᱟ? ᱛᱮᱞᱟ, ᱵᱷᱟᱸᱰᱟᱱ ᱨᱮ᱾ ᱥᱩᱠᱨᱤ ᱤᱱ ᱵᱚᱨᱚ ᱤᱛᱤᱞ ᱠᱷᱚᱱ ᱚᱠᱟ ᱵᱷᱤᱴᱟᱢᱤᱱ ᱧᱟᱢᱚᱜᱼᱟ? ᱛᱮᱞᱟ, ᱵᱷᱤᱴᱟᱢᱤᱱ K᱾ Santal ᱡᱟᱹᱛᱤ ᱫᱚ ᱚᱠᱟᱴᱟᱜ ᱛᱷᱚᱠ ᱨᱮᱱ? ᱛᱮᱞᱟ, ᱟᱹᱫᱤ ᱚᱥᱛᱨᱟᱞ ᱛᱷᱚᱠ ᱨᱮᱱ᱾ ᱜᱩᱰᱩᱨᱤᱭᱟᱹ ᱫᱚ ᱚᱠᱟ ᱟᱱᱫᱳᱞᱚᱱ ᱥᱟᱶ ᱥᱟᱹᱜᱟᱹᱭ ᱢᱮᱱᱟᱜᱼᱟ? ᱛᱮᱞᱟ, ᱵᱷᱟᱥᱟ ᱟᱱᱫᱳᱞᱚᱱ ᱥᱟᱶ᱾ ᱵᱷᱟᱥᱟ ᱵᱷᱤᱛᱛᱤᱠ ᱨᱟᱡᱽᱡᱚ ᱜᱚᱴᱷᱚᱱ ᱨᱮ ᱵᱷᱟᱥᱟ ᱟᱱᱫᱳᱞᱚᱱ ᱨᱮ ᱥᱮᱞᱮᱫ ᱞᱮᱱ ᱵᱟᱨ ᱦᱚᱲᱟᱜ ᱧᱩᱛᱩᱢ? ᱛᱮᱞᱟ, ᱫᱮᱵᱟ ᱠᱤᱥᱩᱱ᱾ ᱱᱮᱠᱥᱴ ᱠᱚᱥᱪᱮᱱ, ᱥᱟᱱᱛᱟᱲᱤ ᱟᱫᱤ ᱠᱚᱵᱤ ᱫᱚ ᱚᱠᱚᱭ? ᱛᱮᱞᱟ, ᱢᱟᱹᱡᱷᱤ ᱨᱟᱢᱫᱟᱥ ᱴᱩᱰᱩ᱾ ᱥᱟᱨ ᱥᱟᱹᱜᱩᱱ ᱯᱚᱛᱨᱤᱠᱟ ᱨᱮᱭᱟᱜ ᱯᱟᱹᱦᱤᱞ ᱧᱩᱛᱩᱢ? ᱛᱮᱞᱟ, ᱥᱟᱹᱜᱩᱱ ᱯᱤᱭᱳ᱾ ᱜᱩᱰᱩᱨᱤᱭᱟᱹ ᱫᱚ ᱚᱠᱟ ᱥᱤᱢᱟᱱᱟ ᱨᱮ ᱢᱮᱱᱟᱜᱼᱟ? ᱛᱮᱞᱟ, ᱵᱤᱦᱟᱨ ᱡᱷᱟᱲᱠᱷᱚᱸᱰ ᱥᱤᱢᱟᱱᱟ ᱨᱮ ᱢᱮᱱᱟᱜ ᱟᱠᱟᱫᱟ᱾ ᱴᱷᱟᱹᱠᱩᱨ ᱜᱮ ᱥᱟᱹᱨᱤ ᱥᱟᱨᱡᱚᱢ ᱚᱠᱚᱭᱟᱜ ᱚᱞ ᱠᱟᱱᱟ? ᱛᱮᱞᱟ, ᱥᱚᱢᱟᱭ ᱠᱤᱥᱠᱩᱣᱟᱜ ᱚᱞ᱾ ᱢᱟᱛᱠᱚᱢ ᱵᱩᱴᱟᱹ ᱚᱠᱟ ᱥᱟᱶ ᱥᱟᱹᱜᱟᱹᱭ ᱢᱮᱱᱟᱜᱼᱟ? ᱛᱮᱞᱟ, ᱵᱟᱯᱞᱟ ᱥᱟᱶ ᱥᱟᱹᱜᱟᱹᱭ ᱢᱮᱱᱟᱜᱼᱟ᱾ ᱢᱚᱦᱤᱥᱤᱱᱤ ᱪᱟᱨᱟᱭ ᱵᱟᱹᱵᱩ ᱠᱟᱥᱤᱢᱟ ᱴᱟᱺᱰᱤ ᱨᱮ ᱚᱠᱟ ᱢᱟᱦᱟ ᱨᱮᱭᱟᱜ ᱥᱮᱨᱮᱧ ᱠᱟᱱᱟ? ᱛᱮᱞᱟ, ᱩᱢ ᱢᱟᱦᱟ ᱨᱮᱭᱟᱜ ᱥᱮᱨᱮᱧ ᱠᱟᱱᱟ ᱱᱚᱣᱟ ᱫᱚ᱾ ᱯᱟᱹᱠᱩᱲ ᱠᱷᱚᱱ ᱵᱷᱚᱜᱽᱱᱟᱰᱤᱦᱤ ᱛᱤᱱᱟᱹᱜ ᱥᱟᱺᱜᱤᱧ? ᱛᱮᱞᱟ, 40 ᱢᱟᱭᱤᱞ᱾ ᱵᱟᱹᱴᱤ ᱜᱩᱨᱩ ᱫᱚ ᱚᱠᱟᱴᱟᱜ ᱨᱮᱵᱚᱱ ᱥᱮᱵᱟᱭᱮᱭᱟ? ᱛᱮᱞᱟ, ᱵᱤᱨᱤ ᱵᱩᱨᱩᱫ ᱨᱮ᱾ ᱫᱟᱸᱥᱟᱭ ᱨᱮᱫᱚ ᱛᱤᱱᱟᱹᱜ ᱵᱚᱸᱜᱟ ᱵᱚᱱ ᱫᱮᱵᱟ ᱥᱮᱵᱟ ᱠᱚᱣᱟ? ᱛᱮᱞᱟ, 12 ᱜᱚᱴᱟᱝ᱾ ᱱᱟᱠᱚᱥᱟ ᱫᱚ ᱪᱮᱫ ᱠᱟᱱᱟ? ᱛᱮᱞᱟ, ᱨᱟᱵᱷᱟ ᱚᱲᱟᱜ ᱠᱟᱱᱟ᱾ ᱤᱱᱟᱹ ᱛᱟᱭᱚᱢ ᱛᱤᱞᱠᱟᱹ ᱢᱟᱹᱡᱷᱤ ᱫᱚ ᱛᱤᱥᱮ ᱡᱟᱱᱟᱢ ᱞᱮᱱᱟ? ᱛᱮᱞᱟ, 1750 ᱥᱟᱞ ᱨᱮᱭᱟᱜ 11 ᱯᱷᱮᱵᱽᱨᱩᱣᱟᱨᱤ᱾ ᱢᱟᱞᱫᱟ ᱡᱮᱞᱟ ᱨᱮᱱ ᱢᱤᱫ ᱦᱩᱞᱜᱤᱨᱤᱭᱟᱹ? ᱛᱮᱞᱟ, ᱡᱤᱛᱩ ᱦᱮᱢᱵᱨᱚᱢ᱾ ᱵᱤᱨᱥᱟ ᱢᱩᱱᱰᱟ ᱟᱡ ᱵᱟᱵᱟᱣᱟᱜ ᱧᱩᱛᱩᱢ? ᱛᱮᱞᱟ, ᱱᱤᱨᱚᱱ ᱢᱩᱱᱰᱟ᱾ ᱪᱤᱨᱚᱥᱛᱷᱟᱭᱤ ᱵᱚᱱᱫᱳᱵᱚᱥᱛᱚ ᱚᱠᱚᱭ ᱞᱟᱹᱜᱩ ᱞᱮᱫᱟ? ᱛᱮᱞᱟ, ᱞᱚᱨᱰ ᱠᱚᱨᱱᱳᱣᱟᱞᱤᱥ ᱮ ᱞᱟᱹᱜᱩ ᱞᱮᱫᱟ᱾ ᱪᱤᱨᱚᱥᱛᱷᱟᱭᱤ ᱵᱚᱱᱫᱳᱵᱚᱥᱛᱚ ᱛᱤᱱᱟᱹᱜ ᱥᱟᱞ ᱨᱮ ᱞᱟᱹᱜᱩ ᱞᱮᱱᱟ? ᱛᱮᱞᱟ, 1793 ᱥᱟᱞ ᱨᱮ ᱞᱟᱹᱜᱩ ᱞᱮᱱᱟ ᱱᱚᱣᱟ ᱫᱚ᱾ ᱠᱷᱮᱞ ᱫᱚ ᱚᱠᱟ ᱯᱟᱹᱨᱥᱤ ᱟᱹᱲᱟᱹ ᱠᱟᱱᱟ? ᱛᱮᱞᱟ, ᱥᱟᱶᱛᱟᱞᱤ᱾ ᱵᱷᱟᱭᱨᱟᱥ ᱠᱟᱛᱷᱟ ᱨᱮᱭᱟᱜ ᱢᱮᱱᱮᱛ ᱫᱚ ᱪᱮᱫ? ᱛᱮᱞᱟ, ᱛᱤᱡᱩ᱾ ᱥᱟᱹᱜᱩᱱ ᱯᱤᱭᱳ ᱫᱚ ᱚᱠᱚᱭ ᱠᱚ ᱢᱮᱛᱟᱭ ᱠᱟᱱᱟ? ᱛᱮᱞᱟ, ᱰᱚᱜᱚᱨ ᱴᱩᱰᱩ᱾ 2018 ᱯᱷᱤᱯᱷᱟ ᱵᱤᱥᱥᱚᱠᱟᱯ ᱪᱮᱢᱯᱤᱭᱟᱱ? ᱛᱮᱞᱟ, ᱯᱷᱨᱟᱱᱥ᱾ ᱯᱟᱹᱦᱤᱞ ᱟᱹᱫᱤᱵᱟᱹᱥᱤ ᱛᱤᱨᱞᱟᱹ ᱯᱟᱭᱞᱚᱴ? ᱛᱮᱞᱟ, ᱚᱱᱩᱯᱨᱤᱭᱟ ᱞᱟᱠᱲᱟ᱾ ᱱᱮᱠᱥᱴ ᱠᱚᱥᱪᱮᱱ, ᱯᱟᱹᱦᱤᱞ ᱥᱟᱱᱛᱟᱞᱤ ᱨᱮᱰᱤᱭᱳ ᱡᱩᱠᱤ ᱛᱤᱨᱞᱟᱹ? ᱛᱮᱞᱟ ᱥᱤᱠᱷᱟ ᱢᱟᱱᱰᱤ᱾ ᱵᱚᱨᱛᱚᱢᱟᱱ ᱵᱷᱟᱨᱚᱛ ᱫᱤᱥᱚᱢ ᱨᱮᱱ ᱭᱚᱝᱜᱮᱥᱴ MP ᱧᱩᱛᱩᱢ? ᱛᱮᱞᱟ ᱪᱟᱸᱫᱚᱭᱚᱥᱤ ᱢᱩᱨᱢᱩ᱾ ᱟᱹᱫᱤᱵᱟᱹᱥᱤ ᱥᱟᱫᱷᱤᱱᱚᱛᱟ ᱥᱚᱝᱜᱨᱟᱢᱤᱫᱮᱨ ᱠᱚᱛᱷᱟ ᱯᱩᱛᱷᱤ ᱫᱚ ᱚᱠᱚᱭᱟᱜ ᱚᱞ? ᱛᱮᱞᱟ ᱯᱚᱨᱤᱢᱚᱞ ᱦᱮᱢᱵᱨᱚᱢᱟᱜ ᱚᱞ᱾ ᱛᱤᱞᱠᱟᱹ ᱢᱩᱨᱢᱩ ᱛᱤᱥ ᱚᱜᱟᱥᱴᱟᱥ ᱠᱞᱤᱵᱞᱮᱱᱰ ᱥᱟᱦᱮᱵ ᱮ ᱜᱚᱡ ᱞᱮᱫᱮᱭᱟ? ᱛᱮᱞᱟ 13 ᱡᱟᱱᱩᱣᱟᱨᱤ 1748 ᱥᱟᱞ ᱨᱮ᱾ ᱵᱟᱵᱟ ᱛᱤᱞᱠᱟᱹ ᱢᱩᱨᱢᱩᱣᱟᱜ ᱡᱟᱱᱟᱢ ᱫᱚ? ᱛᱮᱞᱟ 11 ᱯᱷᱮᱵᱽᱨᱩᱣᱟᱨᱤ 1750 ᱥᱟᱞ᱾ ᱛᱤᱞᱠᱟᱹ ᱢᱩᱨᱢᱩ ᱠᱚ ᱯᱟᱹᱥᱤ ᱞᱮᱫᱮᱭᱟ? ᱛᱮᱞᱟ 1785 ᱥᱟᱞ ᱨᱮ᱾ ᱚᱢᱚᱨ ᱥᱚᱦᱤᱫ ᱵᱟᱵᱟ ᱛᱤᱞᱠᱟᱹ ᱢᱟᱹᱡᱷᱤ ᱯᱚᱛᱚᱵ ᱫᱚ ᱚᱠᱚᱭᱟᱜ ᱚᱞ? ᱛᱮᱞᱟ ᱨᱟᱢ ᱞᱚᱠᱷᱚᱱ ᱯᱨᱚᱥᱟᱫᱟᱜ ᱚᱞ᱾ ᱥᱟᱫᱷᱤᱱᱚᱛᱟ ᱟᱱᱫᱳᱞᱚᱱᱮ ᱟᱹᱫᱤᱵᱟᱹᱥᱤᱫᱮᱨ ᱵᱷᱩᱢᱤᱠᱟ ᱯᱚᱛᱚᱵ ᱫᱚ ᱚᱠᱚᱭᱟᱜ ᱚᱞ? ᱛᱮᱞᱟ ᱜᱳᱯᱤᱱᱟᱛᱷ ᱥᱮᱱᱟᱜ ᱚᱞ᱾ ᱛᱤᱞᱠᱟᱹ ᱢᱩᱨᱢᱩ ᱦᱩᱞᱥᱟᱹᱭ ᱞᱮᱫᱟᱭ? ᱛᱮᱞᱟ 1781 ᱠᱷᱚᱱ 1784 ᱥᱟᱞ ᱫᱷᱟᱹᱵᱤᱡ᱾ ᱠᱩᱠᱞᱤ, ᱥᱟᱱᱛᱟᱲ ᱦᱩᱞ ᱨᱮᱱ ᱦᱟᱲᱢᱟ ᱢᱟᱹᱡᱷᱤ ᱚᱠᱟ ᱟᱛᱳ ᱨᱮᱱ ᱛᱟᱦᱮᱸ ᱠᱟᱱᱟᱭ? ᱛᱮᱞᱟ ᱯᱤᱯᱲᱟ ᱟᱛᱳ ᱨᱮᱱ᱾ ᱥᱟᱱᱛᱟᱲ ᱦᱩᱞ ᱨᱮᱱ ᱜᱟᱨᱵᱷᱩ ᱢᱟᱹᱡᱷᱤ ᱫᱚ ᱚᱠᱟ ᱟᱛᱳ ᱨᱮᱱ ᱛᱟᱦᱮᱸ ᱠᱟᱱᱟᱭ? ᱛᱮᱞᱟ ᱟᱢᱜᱟᱪᱷᱤ ᱟᱛᱳ ᱨᱮᱱ ᱛᱟᱦᱮᱸ ᱠᱟᱱᱟ᱾ ᱥᱟᱱᱛᱟᱲ ᱯᱚᱨᱜᱚᱱᱟ ᱛᱮᱭᱟᱨ ᱞᱮᱫᱟᱭ? ᱛᱮᱞᱟ JP ward ᱮ ᱛᱮᱭᱟᱨ ᱞᱮᱫᱟ᱾ ᱥᱟᱱᱛᱟᱲ ᱠᱚ ᱞᱟᱹᱜᱤᱫ ᱥᱟᱱᱛᱟᱲ ᱯᱟᱨᱜᱟᱱᱟ 22 ᱰᱤᱥᱮᱢᱵᱚᱨ 1855 ᱥᱟᱞ ᱨᱮ ᱛᱮᱭᱟᱨ ᱞᱮᱱᱟ᱾ ᱥᱟᱱᱛᱟᱲ ᱦᱩᱞᱜᱟᱹᱨᱤᱭᱟᱹ ᱥᱤᱫᱩ ᱢᱩᱨᱢᱩᱣᱟᱜ ᱡᱟᱱᱟᱢ ᱥᱟᱞ ᱫᱚ? ᱛᱮᱞᱟ 1825᱾ ᱦᱩᱞᱜᱟᱹᱨᱤᱭᱟᱹ ᱥᱤᱫᱩ ᱢᱩᱨᱢᱩ ᱫᱚᱠᱚ ᱯᱟᱹᱥᱤ ᱞᱮᱫᱮᱭᱟ? ᱛᱮᱞᱟ 1856 ᱥᱟᱞ ᱨᱮ᱾ ᱦᱩᱞᱜᱟᱹᱨᱤᱭᱟᱹ ᱠᱟᱹᱱᱩ ᱢᱩᱨᱢᱩᱣᱟᱜ ᱡᱟᱱᱟᱢ ᱥᱟᱞ ᱫᱚ? ᱛᱮᱞᱟ 1828 ᱥᱟᱞ ᱨᱮ᱾ ᱥᱟᱱᱛᱟᱲ ᱦᱩᱞ ᱚᱠᱛᱮ ᱠᱟᱹᱱᱩᱣᱟᱜ ᱩᱢᱮᱨ ᱛᱟᱦᱮᱸ ᱠᱟᱱᱟ? ᱛᱮᱞᱟ 27 ᱵᱚᱪᱷᱚᱨ᱾ ᱥᱟᱱᱛᱟᱲ ᱦᱩᱞ ᱚᱠᱛᱮ ᱪᱟᱸᱫᱽ ᱢᱩᱨᱢᱩᱣᱟᱜ ᱩᱢᱮᱨ ᱛᱟᱦᱮᱸ ᱠᱟᱱᱟ? ᱛᱮᱞᱟ 24 ᱵᱚᱪᱷᱚᱨ᱾ ᱦᱩᱞᱜᱟᱹᱨᱤᱭᱟᱹ ᱵᱷᱟᱭᱨᱳ ᱢᱩᱨᱢᱩᱣᱟᱜ ᱡᱟᱱᱟᱢ ᱥᱟᱞ ᱫᱚ ᱚᱠᱟᱴᱟᱜ? ᱛᱮᱞᱟ 1835 ᱥᱟᱞ᱾ ᱥᱟᱱᱛᱟᱲ ᱦᱩᱞ ᱚᱠᱛᱮ ᱵᱷᱟᱭᱨᱳ ᱢᱩᱨᱢᱩᱣᱟᱜ ᱩᱢᱮᱨ ᱛᱟᱦᱮᱸ ᱠᱟᱱᱟ? ᱛᱮᱞᱟ 20 ᱵᱚᱪᱷᱚᱨ᱾ ᱤᱱᱟᱹ ᱛᱟᱭᱚᱢ ᱥᱟᱱᱛᱟᱲ ᱦᱩᱞ ᱚᱠᱛᱚ ᱨᱮᱱ ᱥᱮᱢ ᱯᱟᱨᱜᱟᱱᱟ ᱫᱚ ᱛᱟᱦᱮᱸ ᱠᱟᱱᱟᱭ ᱚᱠᱟ ᱟᱛᱳ ᱨᱮᱱ? ᱛᱮᱞᱟ ᱯᱮᱰᱮᱨᱠᱚᱞᱟ ᱟᱛᱳ ᱨᱮᱱ᱾ ᱰᱚᱠᱴᱚᱨ ᱫᱷᱤᱨᱮᱱᱫᱨᱚᱱᱟᱛᱷ ᱵᱟᱥᱠᱮᱭᱟᱜ ᱥᱟᱱᱛᱟᱲ ᱜᱚᱱᱚᱥᱚᱝᱜᱨᱟᱢᱮᱨ ᱤᱛᱤᱦᱟᱥ ᱚᱠᱟ ᱥᱟᱞ ᱨᱮ ᱩᱪᱷᱟᱹᱱ ᱟᱠᱟᱱᱟ? ᱛᱮᱞᱟ 1976 ᱥᱟᱞ ᱨᱮ ᱩᱪᱷᱟᱹᱱ ᱟᱠᱟᱱᱟ᱾ ᱦᱩᱞ ᱫᱤᱵᱚᱥ ᱞᱮᱠᱟᱛᱮ ᱯᱚᱥᱪᱤᱢ ᱵᱚᱝᱜᱚ ᱥᱚᱨᱠᱟᱨ ᱚᱠᱟ ᱥᱟᱞ ᱨᱮ ᱢᱟᱱᱟᱣ ᱟᱠᱟᱫᱟ? ᱛᱮᱞᱟ 1984 ᱥᱟᱞ ᱨᱮ ᱢᱟᱱᱟᱣ ᱟᱠᱟᱫᱟ᱾ ᱠᱷᱩᱫᱤᱨᱟᱢ ᱵᱚᱥᱩ ᱨᱮᱱ ᱜᱟᱛᱮ ᱰᱚᱢᱚᱱ ᱦᱮᱢᱵᱨᱚᱢᱟᱜ ᱚᱲᱟᱜ ᱫᱚ ᱚᱠᱟ ᱟᱛᱳ ᱨᱮ ᱛᱟᱦᱮᱸ ᱠᱟᱱᱟ? ᱛᱮᱞᱟ ᱵᱷᱟᱞᱩᱠᱵᱤᱸᱫᱷᱟᱹ ᱟᱛᱳ ᱨᱮ ᱛᱟᱦᱮᱸ ᱠᱟᱱᱟ᱾ ᱚᱥᱚᱦᱚᱡᱳᱜᱽ ᱟᱱᱫᱳᱞᱚᱱ ᱨᱮ ᱚᱠᱚᱭᱟᱜ ᱥᱮᱞᱮᱫ ᱵᱟᱝ ᱛᱟᱦᱮᱸ ᱠᱟᱱᱟ? ᱛᱮᱞᱟ ᱜᱟᱹᱰᱩ ᱥᱟᱶᱛᱟᱞᱟᱜ᱾ ᱵᱷᱟᱨᱚᱛ ᱪᱷᱟᱲᱚ ᱟᱱᱫᱳᱞᱚᱱ ᱨᱮ ᱚᱠᱚᱭ ᱫᱚ ᱥᱮᱞᱮᱫ ᱵᱟᱭ ᱛᱟᱦᱮᱸ ᱠᱟᱱᱟ? ᱛᱮᱞᱟ ᱠᱚᱝᱠᱟ ᱢᱩᱨᱢᱩ᱾ ᱵᱷᱟᱨᱚᱛ ᱪᱷᱟᱲᱚ ᱟᱱᱫᱳᱞᱚᱱ ᱨᱮᱱ ᱢᱤᱫ ᱟᱹᱭᱩᱨᱤᱭᱟᱹ ᱞᱟᱞ ᱦᱮᱢᱵᱨᱚᱢᱟᱜ ᱚᱲᱟᱜ ᱫᱚ ᱚᱠᱟᱨᱮ? ᱛᱮᱞᱟ ᱥᱟᱹᱨᱤᱭᱟᱹᱫᱚᱦᱚ ᱨᱮ᱾ ᱵᱷᱟᱨᱚᱛ ᱪᱷᱟᱲᱚ ᱟᱱᱫᱳᱞᱚᱱ ᱨᱮ ᱢᱤᱫ ᱟᱹᱭᱩᱨᱤᱡ ᱵᱟᱵᱩᱞᱟᱞ ᱥᱚᱨᱮᱱᱟᱜ ᱚᱲᱟᱜ ᱫᱚ ᱚᱠᱟᱨᱮ? ᱛᱮᱞᱟ, ᱠᱟᱣᱟᱥᱳᱞ ᱨᱮ᱾ ᱵᱷᱟᱨᱚᱛ ᱪᱷᱟᱲᱚ ᱟᱱᱫᱳᱞᱚᱱ ᱨᱮ ᱚᱠᱚᱭᱟᱜ ᱥᱮᱞᱮᱫ ᱵᱟᱝ ᱛᱟᱦᱮᱸ ᱠᱟᱱᱟ? ᱛᱮᱞᱟ, ᱠᱨᱤᱥᱱᱚ ᱢᱟᱨᱰᱤᱭᱟᱜ᱾ ᱱᱮᱠᱥᱴ ᱠᱚᱥᱪᱮᱱ, ᱯᱩᱭᱞᱩ ᱚᱠᱟ ᱥᱮᱨᱢᱟ ᱨᱮ ᱟᱞᱟᱜᱽ ᱡᱷᱟᱲᱠᱷᱚᱸᱰ ᱯᱚᱱᱚᱛ ᱛᱮᱭᱟᱨ ᱨᱮᱱᱟᱜ ᱫᱟᱹᱵᱤ ᱦᱩᱭ ᱟᱠᱟᱱᱟ? ᱛᱮᱞᱟ, 1913 ᱥᱟᱞ ᱨᱮ᱾ ᱚᱠᱟ ᱥᱟᱞ ᱨᱮ ᱠᱳᱞᱠᱟᱛᱟ ᱨᱮᱱᱟᱜ ᱥᱤᱫᱩ ᱠᱟᱹᱱᱦᱩ ᱰᱟᱦᱟᱨ ᱧᱩᱛᱩᱢ ᱦᱩᱭ ᱟᱠᱟᱱᱟ? ᱛᱮᱞᱟ, 1983 ᱥᱟᱞ ᱨᱮ᱾ ᱠᱳᱞᱠᱟᱛᱟ ᱨᱮᱱᱟᱜ ᱥᱤᱫᱩ ᱠᱟᱹᱱᱦᱩ ᱰᱟᱦᱟᱨ ᱧᱩᱛᱩᱢ ᱫᱚᱭ ᱩᱰᱷᱟᱹᱣ ᱞᱮᱫᱟ? ᱛᱮᱞᱟ, ᱰᱚᱠᱴᱚᱨ ᱥᱚᱢᱵᱷᱩ ᱢᱟᱱᱰᱤ᱾ ᱢᱳᱨᱮᱞ ᱟᱨ ᱜᱩᱢᱟᱱᱤ ᱱᱟᱹᱭ ᱫᱩᱞ ᱢᱤᱫ ᱴᱷᱟᱶ ᱨᱮ ᱪᱮᱫ ᱛᱷᱟᱱ ᱛᱟᱦᱮᱸ ᱠᱟᱱᱟ? ᱛᱮᱞᱟ, ᱠᱟᱞᱤ ᱛᱷᱟᱱ ᱛᱟᱦᱮᱸ ᱠᱟᱱᱟ᱾ ᱥᱟᱱᱛᱟᱞ ᱯᱟᱨᱜᱟᱱᱟ, ᱥᱟᱱᱛᱟᱞ ᱟᱨ ᱯᱟᱦᱟᱲᱤᱭᱟᱹ ᱠᱚᱣᱟᱜ ᱤᱛᱤᱦᱟᱥ ᱫᱚ ᱚᱠᱚᱭᱟᱜ ᱚᱞ? ᱛᱮᱞᱟ, ᱪᱳᱭᱛᱚᱱᱭᱚ ᱠᱩᱢᱟᱨ ᱦᱮᱢᱵᱨᱚᱢᱟᱜ᱾ ᱥᱟᱱᱛᱟᱞ ᱯᱟᱨᱜᱟᱱᱟ, ᱥᱟᱱᱛᱟᱞ ᱟᱨ ᱯᱟᱦᱟᱲᱤ ᱠᱚᱣᱟᱜ ᱤᱛᱤᱦᱟᱥ ᱯᱚᱛᱚᱵ ᱫᱚ ᱚᱠᱟ ᱞᱤᱯᱤ ᱛᱮ ᱪᱷᱟᱯᱟ ᱥᱚᱫᱚᱨ ᱞᱮᱱᱟ? ᱛᱮᱞᱟ, ᱨᱳᱢᱟᱱ ᱞᱤᱯᱤ ᱛᱮ᱾ 1871 ᱠᱷᱚᱱ 72 ᱠᱷᱨᱤᱥᱴᱟᱵᱫᱚ ᱨᱮ ᱥᱟᱱᱛᱟᱞ ᱯᱟᱨᱜᱟᱱᱟ ᱡᱟᱦᱟᱸ ᱠᱷᱮᱨᱣᱟᱲ ᱵᱤᱫᱽᱨᱳᱦᱚ ᱦᱩᱭ ᱞᱮᱱᱟ, ᱚᱱᱟ ᱫᱷᱚᱨᱚᱢ ᱪᱟᱨᱪᱟᱣ ᱞᱟᱹᱜᱤᱫ᱾ The Santal Insurrection of 1855 to 57 ᱯᱚᱛᱚᱵ ᱚᱠᱚᱭᱟᱜ ᱚᱞ? ᱛᱮᱞᱟ, ᱠᱟᱞᱤ ᱠᱤᱝᱠᱚᱨ ᱫᱚᱛᱛᱚᱣᱟᱜ ᱚᱞ᱾ ᱫᱟᱢᱤᱱ ᱤᱦ ᱠᱚ ᱫᱚ ᱚᱠᱚᱭ ᱥᱩᱯᱟᱨᱤᱥ ᱞᱮᱫᱟᱭ? ᱛᱮᱞᱟ, ᱡᱚᱱ ᱯᱮᱴᱤᱣᱟᱛᱮ ᱥᱩᱯᱟᱨᱤᱥ ᱞᱮᱫᱟᱭ᱾ ᱫᱟᱢᱤᱱ ᱤᱦ ᱠᱚ ᱨᱮᱱᱟᱜ ᱥᱤᱢᱟᱱᱟ ᱴᱷᱟᱲ ᱞᱟᱹᱜᱤᱫ ᱚᱠᱚᱭ ᱫᱟᱭᱤᱛᱛᱚ ᱧᱟᱢ ᱞᱮᱫᱟ? ᱛᱮᱞᱟ, ᱥᱟᱫᱟᱨᱞᱮᱱᱰ᱾ ᱫᱟᱢᱤᱱ ᱤᱦ ᱠᱚ ᱨᱮᱱᱟᱜ ᱥᱤᱢᱟᱱᱟ ᱴᱷᱟᱲ ᱨᱮᱱᱟᱜ ᱠᱟᱹᱢᱤ ᱫᱚ ᱯᱩᱨᱟᱹᱣ ᱞᱮᱱᱟ? ᱛᱮᱞᱟ, 1833 ᱥᱟᱞ ᱨᱮ᱾ ᱫᱟᱢᱤᱱ ᱤᱦ ᱠᱚ ᱨᱮ ᱚᱠᱚᱭ ᱯᱟᱹᱦᱤᱞ ᱛᱮ ᱛᱟᱦᱮᱱ ᱨᱮᱱᱟᱜ ᱫᱟᱣ ᱠᱚ ᱧᱟᱢ ᱞᱮᱫᱟ? ᱛᱮᱞᱟ, ᱯᱟᱦᱟᱲᱤᱭᱟᱹ ᱠᱚ᱾ ᱥᱟᱱᱛᱟᱞ ᱦᱩᱞ ᱫᱚᱢᱚᱱ ᱞᱟᱹᱜᱤᱫ ᱢᱟᱲᱟᱝ ᱫᱟᱭᱤᱛᱛᱚᱭ ᱧᱟᱢ ᱞᱮᱫᱟ? ᱛᱮᱞᱟ, ᱮᱥ ᱥᱤ ᱵᱤᱰᱣᱮᱞ᱾ ᱥᱟᱱᱛᱟᱞ ᱯᱟᱨᱜᱟᱱᱟ ᱨᱮ ᱯᱩᱭᱞᱩ ᱰᱮᱯᱩᱴᱤ ᱠᱚᱢᱤᱥᱚᱱᱟᱨ ᱮ ᱦᱩᱭ ᱞᱮᱱᱟ? ᱛᱮᱞᱟ, ᱮᱥ ᱥᱤ ᱵᱤᱰᱣᱮᱞ᱾ ᱵᱤᱨ ᱵᱟᱱᱴᱟ ᱵᱟᱹᱡᱟᱹᱞ ᱥᱚᱨᱮᱱᱟᱜ ᱡᱟᱱᱟᱢ ᱢᱟᱦᱟ ᱫᱚ ᱛᱤᱥ? ᱛᱮᱞᱟ, 30ᱥᱮ ᱡᱩᱱ᱾ ᱵᱤᱨ ᱵᱟᱱᱴᱟ ᱵᱟᱹᱡᱟᱹᱞ ᱥᱚᱨᱮᱱᱟᱜ ᱡᱟᱱᱟᱢ ᱟᱛᱳ ᱫᱚ ᱚᱠᱟᱨᱮ? ᱛᱮᱞᱟ, ᱜᱚᱰᱰᱟ ᱨᱮ᱾ ᱠᱟᱹᱢᱤᱭᱚᱛᱤ ᱫᱚ ᱪᱮᱫ ᱥᱟᱶ ᱡᱚᱯᱲᱟᱣ ᱛᱟᱦᱮᱸ ᱠᱟᱱᱟ? ᱛᱮᱞᱟ, ᱨᱤᱱ ᱥᱟᱶ᱾ The Annals of Rural Bengal ᱫᱚ ᱰᱚᱠᱴᱚᱨ ᱳᱞᱟᱯᱷ ᱦᱚᱰᱮᱱ ᱮ ᱚᱞ ᱟᱠᱟᱫᱟ᱾ ᱚᱠᱟ ᱯᱟᱛᱷᱟᱢ ᱥᱟᱱᱛᱟᱲ ᱦᱩᱞ ᱤᱫᱤ ᱠᱟᱛᱮ ᱥᱟᱱᱛᱟᱲ ᱠᱚᱣᱟᱜ ᱥᱟᱹᱨᱤ ᱠᱟᱛᱷᱟᱭ ᱚᱞ ᱛᱟᱦᱮᱸᱫ? ᱛᱮᱞᱟ, ᱥᱚᱢᱵᱟᱫ ᱵᱷᱟᱥᱨᱮ᱾ ᱥᱟᱱᱛᱟᱲ ᱦᱩᱞ ᱚᱠᱛᱮ ᱚᱠᱟ ᱯᱟᱛᱷᱟᱢ ᱫᱤᱥᱚᱢ ᱦᱚᱲ ᱵᱟᱝ ᱥᱟᱹᱨᱤ ᱠᱟᱛᱷᱟᱭ ᱥᱚᱫᱚᱨ ᱛᱟᱦᱮᱸ ᱠᱟᱱᱟ? ᱛᱮᱞᱟ, ᱦᱤᱱᱫᱩ ᱯᱮᱴᱨᱤᱭᱚᱴ᱾ ᱥᱟᱱᱛᱟᱲ ᱦᱩᱞ ᱚᱠᱛᱮ ᱥᱟᱸᱜᱮ ᱦᱚᱲ ᱟᱛᱮ ᱡᱤᱞᱤᱧ ᱰᱟᱦᱟᱨ ᱛᱟᱲᱟᱢ ᱫᱚ ᱛᱟᱦᱮᱸ ᱠᱟᱱᱟ? ᱛᱮᱞᱟ, ᱵᱷᱚᱜᱽᱱᱟᱰᱤᱦᱤ ᱠᱷᱚᱱ ᱵᱷᱟᱜᱚᱞᱯᱩᱨ᱾ ᱥᱟᱱᱛᱟᱲ ᱦᱩᱞ ᱚᱠᱛᱚ ᱨᱮᱱ ᱜᱟᱨᱵᱷᱩ ᱢᱟᱹᱡᱷᱤ ᱫᱚ ᱚᱠᱟ ᱟᱛᱳ ᱨᱮᱱ ᱮ ᱛᱟᱦᱮᱸ ᱠᱟᱱᱟ? ᱛᱮᱞᱟ, ᱞᱤᱴᱤᱯᱟᱲᱟ ᱟᱛᱳ ᱨᱮᱱ ᱮ ᱛᱟᱦᱮᱸ ᱠᱟᱱᱟ᱾ ᱚᱥᱞᱳ ᱤᱭᱩᱱᱤᱵᱷᱟᱨᱥᱤᱴᱤ ᱚᱠᱟ ᱫᱤᱥᱚᱢ? ᱛᱮᱞᱟ, ᱡᱟᱯᱟᱱ ᱫᱤᱥᱚᱢ ᱨᱮ ᱢᱮᱱᱟᱜᱼᱟ᱾ ᱦᱩᱞ ᱨᱮᱭᱟᱜ ᱠᱟᱛᱷᱟ ᱚᱠᱚᱭᱟᱜ ᱚᱞ? ᱛᱮᱞᱟ ᱵᱩᱫᱽᱫᱷᱮᱥᱥᱚᱨ ᱴᱩᱰᱩᱣᱟᱜ ᱚᱞ᱾ ᱥᱟᱱᱛᱟᱲ ᱦᱩᱞ ᱨᱮ ᱚᱠᱚᱭ ᱡᱟᱹᱛ ᱵᱟᱠᱚ ᱜᱚᱲᱚ ᱟᱠᱟᱱᱟ? ᱛᱮᱞᱟ ᱜᱳᱣᱟᱞᱟ᱾ ᱥᱟᱱᱛᱟᱲ ᱦᱩᱞ ᱚᱠᱛᱮ ᱢᱚᱦᱮᱥᱞᱟᱞ ᱫᱚᱛᱛᱚ ᱫᱚ ᱚᱠᱟ ᱛᱷᱟᱱᱟ ᱨᱮᱱ ᱫᱟᱨᱚᱜᱟᱭ ᱛᱟᱦᱮᱸ ᱠᱟᱱᱟ? ᱛᱮᱞᱟ ᱯᱟᱹᱠᱩᱲ ᱛᱷᱟᱱᱟ ᱨᱮᱱ᱾ ᱥᱟᱱᱛᱟᱲ ᱦᱩᱞ ᱚᱠᱛᱮ ᱵᱷᱟᱜᱚᱞᱯᱩᱨ ᱨᱮᱱ ᱢᱮᱡᱤᱥᱴᱨᱮᱴ ᱚᱠᱚᱭᱮ ᱛᱟᱦᱮᱸ ᱠᱟᱱᱟ? ᱛᱮᱞᱟ ᱢᱤᱥᱴᱟᱨ H.H. ᱨᱤᱪᱟᱨᱰᱥᱚᱱ᱾ ᱥᱟᱱᱛᱟᱲ ᱦᱩᱞ ᱨᱮᱱᱟᱜ ᱧᱩᱛᱩᱢᱟᱱ ᱯᱤᱭᱟᱞᱯᱩᱨ ᱞᱟᱹᱲᱦᱟᱹᱭ ᱴᱷᱟᱶ ᱫᱚ ᱚᱠᱟ ᱡᱮᱞᱟ ᱨᱮ? ᱛᱮᱞᱟ ᱜᱳᱰᱰᱟ ᱡᱮᱞᱟ ᱨᱮ ᱦᱩᱭ ᱞᱮᱱᱟ᱾ ᱥᱟᱱᱛᱟᱲ ᱦᱩᱞ ᱨᱮᱱ ᱥᱤᱨᱟᱹ ᱟᱹᱭᱩᱨᱤᱡ ᱥᱟᱵ ᱞᱟᱹᱜᱤᱫ ᱤᱝᱨᱮᱡᱽ ᱥᱚᱨᱠᱟᱨ ᱛᱤᱱᱟᱹᱜ ᱴᱟᱠᱟ ᱥᱤᱨᱯᱟᱹᱭ ᱩᱪᱷᱟᱹᱱ ᱥᱚᱫᱚᱨ ᱞᱮᱫᱟ? ᱛᱮᱞᱟ 5000 ᱴᱟᱠᱟ᱾ ᱥᱟᱱᱛᱟᱲ ᱦᱩᱞᱜᱤᱨᱤᱭᱟᱹ ᱠᱚ ᱚᱠᱟ ᱡᱮᱦᱮᱞ ᱨᱮ ᱵᱟᱠᱚ ᱠᱳᱞ ᱟᱠᱟᱫ ᱠᱚᱣᱟ? ᱛᱮᱞᱟ ᱫᱩᱢᱠᱟᱹ ᱡᱮᱦᱮᱞ ᱨᱮ᱾ ᱥᱤᱣᱲᱤ ᱠᱮᱸᱫᱩᱣᱟᱰᱟᱸᱜᱟ ᱢᱟᱴᱷ ᱪᱮᱫ ᱧᱩᱛᱩᱢ ᱫᱤᱥᱟᱹ ᱢᱮᱱᱟᱜ? ᱛᱮᱞᱟ ᱯᱷᱟᱹᱥᱤ ᱧᱩᱛᱩᱢ ᱛᱮ᱾ ᱵᱤᱨᱵᱷᱩᱢ ᱡᱟᱞᱤᱵᱟᱜᱟᱱ ᱢᱟᱴᱷ ᱪᱮᱫ ᱧᱩᱛᱩᱢ ᱛᱮ ᱫᱤᱥᱟᱹ ᱢᱮᱱᱟᱜᱼᱟ? ᱛᱮᱞᱟ ᱥᱟᱱᱛᱟᱞ ᱵᱤᱫᱽᱨᱳᱦᱚ ᱢᱟᱴᱷ ᱧᱩᱛᱩᱢ ᱛᱮ ᱫᱤᱥᱟᱹ ᱢᱮᱱᱟᱜᱼᱟ᱾ ᱚᱠᱚᱭ ᱥᱤᱫᱩ ᱢᱩᱨᱢᱩ ᱫᱚ ᱤᱝᱨᱮᱡᱽ ᱴᱷᱮᱱᱮ ᱥᱟᱵ ᱚᱪᱚ ᱞᱮᱫᱮᱭᱟ? ᱛᱮᱞᱟ ᱪᱟᱹᱢᱯᱟᱹᱭ ᱢᱟᱹᱡᱷᱤ᱾ ᱚᱠᱟ ᱞᱟᱹᱲᱦᱟᱹᱭ ᱨᱮ ᱥᱤᱫᱩ ᱢᱩᱨᱢᱩᱭ ᱜᱩᱞᱤ ᱛᱮᱭ ᱡᱷᱟᱜ ᱞᱮᱱᱟ? ᱛᱮᱞᱟ ᱯᱟᱰᱮᱨᱠᱚᱞᱟ ᱞᱟᱹᱲᱦᱟᱹᱭ ᱨᱮ᱾ ᱥᱤᱫᱩ ᱢᱩᱨᱢᱩ ᱫᱚ ᱚᱠᱟ ᱪᱟᱸᱫᱚ ᱨᱮᱠᱚ ᱯᱟᱹᱥᱤ ᱞᱮᱫᱮᱭᱟ? ᱛᱮᱞᱟ ᱯᱷᱮᱵᱽᱨᱩᱣᱟᱨᱤ ᱨᱮᱱᱟᱜ ᱫᱚᱥᱟᱨ ᱦᱚᱯᱛᱟ᱾ ᱠᱟᱹᱱᱦᱩ ᱢᱩᱨᱢᱩ ᱛᱤᱥ ᱮ ᱥᱟᱵ ᱚᱪᱚ ᱞᱮᱱᱟ? ᱛᱮᱞᱟ 1855 ᱥᱟᱞ ᱨᱮᱱᱟᱜ 30ᱥᱮ ᱥᱮᱯᱴᱮᱢᱵᱚᱨ ᱦᱤᱞᱳᱜ᱾ ᱠᱟᱹᱱᱦᱩ ᱢᱩᱨᱢᱩ ᱛᱤᱥ ᱠᱚ ᱯᱟᱹᱥᱤ ᱞᱮᱫᱮᱭᱟ? ᱛᱮᱞᱟ 1856 ᱥᱟᱞ 23ᱥᱮ ᱡᱟᱱᱩᱣᱟᱨᱤ ᱦᱤᱞᱳᱜ᱾ ᱦᱩᱞᱜᱤᱨᱤᱭᱟᱹ ᱥᱤᱫᱩ ᱠᱟᱹᱱᱦᱩ ᱪᱟᱸᱫᱽ ᱵᱷᱟᱭᱨᱳ ᱢᱩᱫᱽᱨᱮ ᱚᱠᱚᱭ ᱡᱟᱹᱥᱛᱤ ᱚᱞᱚᱜ ᱯᱟᱲᱦᱟᱣ ᱫᱚᱭ ᱵᱟᱰᱟᱭ ᱠᱟᱱ ᱛᱟᱦᱮᱱᱟ? ᱛᱮᱞᱟ ᱥᱤᱫᱩ᱾ ᱦᱩᱞᱜᱤᱨᱤᱭᱟᱹ ᱪᱟᱸᱫᱽ ᱢᱩᱨᱢᱩ ᱟᱨ ᱵᱷᱟᱭᱨᱳ ᱢᱩᱨᱢᱩ ᱪᱮᱫ ᱥᱟᱹᱥᱛᱤ ᱦᱩᱭ ᱞᱮᱱ ᱛᱟᱹᱠᱤᱱᱟ? ᱛᱮᱞᱟ ᱥᱟᱨᱟ ᱡᱤᱵᱚᱱ ᱡᱮᱦᱮᱞ᱾ ᱚᱠᱚᱭ ᱦᱩᱞᱜᱤᱨᱤᱭᱟᱹ ᱨᱩᱯ ᱥᱤᱝ ᱛᱟᱢᱵᱚᱞᱤ ᱫᱚᱭ ᱦᱮᱞᱮᱡ ᱞᱮᱫᱮᱭᱟ? ᱛᱮᱞᱟ ᱵᱟᱹᱡᱟᱹᱞ ᱥᱚᱨᱮᱱ᱾ ᱜᱩᱨᱩ ᱠᱚᱞᱤᱭᱟᱱ ᱦᱟᱲᱟᱢ ᱨᱮᱱ ᱥᱤᱥᱭᱚ ᱫᱚ ᱚᱠᱚᱭᱮ ᱛᱟᱦᱮᱸ ᱠᱟᱱᱟ? ᱛᱮᱞᱟ ᱪᱷᱚᱴᱚᱨᱟᱭ ᱦᱟᱲᱟᱢ᱾ ᱥᱟᱱᱛᱟᱲ ᱚᱠᱚᱭ ᱫᱚ ᱯᱟᱞᱴᱤᱱ ᱥᱟᱦᱮᱵᱽ ᱠᱚ ᱢᱮᱛᱟᱭ ᱛᱟᱦᱮᱸᱫ? ᱛᱮᱞᱟ ᱢᱤᱥᱴᱟᱨ ᱡᱮᱢᱥ ᱯᱚᱱᱴᱮᱱᱴ᱾ The Story of the Santal ᱚᱠᱚᱭᱟᱜ ᱚᱞ? ᱛᱮᱞᱟ J.M. ᱢᱮᱠᱯᱷᱮᱞ ᱟᱜ ᱚᱞ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱟᱨᱦᱚᱸ ᱢᱤᱫᱴᱟᱝ ᱱᱟᱣᱟ ᱵᱷᱤᱰᱤᱭᱳ ᱛᱮᱧ ᱥᱮᱴᱮᱨᱚᱜᱼᱟ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾